ᱤᱝᱨᱮᱡᱽ ᱤᱛᱟᱹ ᱛᱮᱠᱚ ᱜᱚᱲᱦᱚᱱ ᱟᱠᱟᱱ ᱫᱷᱚᱨᱚᱢ ᱠᱚ ᱟᱫ ᱟᱠᱟᱫ ᱥᱟᱱᱛᱟᱲ ᱠᱚ ᱚᱞ ᱪᱤᱠᱤ ᱠᱚ ᱵᱤᱨᱳᱫᱷᱮᱜᱼᱟ᱾ ᱛᱟᱞᱟ ᱛᱟᱞᱟᱨᱮ ᱵᱟᱞᱚᱜ ᱥᱮᱛᱟ ᱨᱤᱱ ᱵᱚᱸᱜᱟᱭ ᱪᱟᱯᱟᱲ ᱟᱠᱚ ᱠᱟᱱᱟ ᱟᱨ ᱵᱚᱦᱚᱜ ᱨᱮ ᱜᱷᱟᱱᱴᱟᱭᱮᱫ ᱠᱚᱣᱟ ᱟᱨ ᱚᱞ ᱪᱤᱠᱤ ᱵᱤᱨᱳᱫᱷ ᱨᱮ ᱵᱷᱤᱰᱤᱭᱳ ᱵᱮᱱᱟᱣ ᱩᱠᱩ ᱩᱠᱩ ᱛᱮᱠᱚ ᱪᱷᱩᱴᱟᱹᱜ ᱠᱟᱱᱟ᱾ ᱥᱟᱱᱛᱟᱲ ᱯᱟᱨᱜᱟᱱᱟ ᱨᱤᱱ ᱛᱤᱱᱟᱹᱜ ᱜᱟᱱ, ᱠᱤᱪᱷᱩ ᱜᱟᱱ ᱤᱥᱟᱭ ᱠᱚᱱᱵᱷᱟᱨᱴᱮᱰ ᱦᱚᱲ, ᱡᱟᱦᱟᱸᱭ ᱤᱥᱟᱭ ᱫᱷᱚᱨᱚᱢ ᱠᱚ ᱦᱟᱛᱟᱣ ᱟᱠᱟᱫᱼᱟ, ᱢᱮᱱᱫᱚ ᱤᱝᱨᱮᱡᱟᱜ ᱤᱛᱟᱹ ᱛᱮᱠᱚ ᱜᱚᱲᱦᱚᱱ ᱟᱠᱟᱱ ᱤᱥᱟᱭ ᱥᱟᱱᱛᱟᱲ ᱠᱚ ᱚᱞ ᱪᱤᱠᱤ ᱵᱤᱨᱳᱫᱷ ᱨᱮ ᱥᱚᱢᱟᱡᱽ ᱨᱮ ᱢᱤᱫᱴᱟᱝ ᱵᱤᱵᱷᱨᱟᱱᱛ ᱠᱚ ᱥᱨᱤᱥᱴᱤᱭᱮᱫᱼᱟ᱾ ᱚᱞ ᱪᱤᱠᱤ ᱥᱚᱢᱚᱨᱛᱷᱚᱱ ᱫᱚ ᱟᱹᱰᱤ ᱵᱟᱹᱲᱤᱡ ᱜᱮᱭᱟ᱾ ᱚᱞ ᱪᱤᱠᱤ ᱥᱚᱢᱚᱨᱛᱷᱚᱱ ᱫᱚ ᱟᱹᱰᱤ ᱵᱟᱹᱲᱤᱡ ᱜᱮᱭᱟ, ᱢᱮᱱᱠᱷᱟᱱ ᱵᱤᱨᱳᱫᱷ ᱦᱚᱸ ᱟᱹᱰᱤ ᱡᱳᱨᱫᱟᱨ ᱵᱟᱹᱲᱤᱡ ᱜᱮᱭᱟ, ᱱᱚᱣᱟ ᱦᱚᱸ ᱴᱷᱤᱠᱟᱹᱭ ᱢᱮ᱾ ᱟᱢ ᱡᱩᱫᱤ ᱛᱮᱦᱮᱧ ᱚᱞ ᱪᱤᱠᱤᱢ ᱵᱤᱨᱳᱫᱷᱮᱜᱼᱟ, ᱢᱮᱱᱠᱷᱟᱱ ᱟᱞᱮ ᱛᱮᱦᱮᱧ ᱫᱮᱵᱽᱱᱚᱜᱚᱨᱤ ᱦᱚᱸᱞᱮ ᱵᱤᱨᱳᱫᱷᱟ ᱟᱨ ᱤᱥᱟᱭ ᱫᱷᱚᱨᱚᱢ ᱦᱚᱸ ᱟᱹᱰᱤ ᱵᱟᱹᱲᱤᱡ ᱜᱮᱭᱟ, ᱵᱷᱚᱭᱚᱝᱠᱚᱨ ᱜᱮᱭᱟ ᱥᱟᱱᱛᱟᱲ ᱠᱚ ᱞᱟᱹᱜᱤᱫ, ᱟᱹᱫᱤᱵᱟᱹᱥᱤ ᱠᱚ ᱞᱟᱹᱜᱤᱫ, ᱱᱚᱣᱟ ᱦᱚᱸᱞᱮ ᱢᱮᱱ ᱫᱟᱲᱮᱭᱟᱜᱼᱟ᱾ ᱟᱢᱟᱜ ᱡᱩᱫᱤ ᱛᱮᱦᱮᱧ ᱚᱫᱷᱤᱠᱟᱨ ᱥᱚᱝᱵᱤᱫᱷᱟᱱᱮ ᱮᱢᱟᱢ ᱠᱟᱱᱟ ᱫᱚ ᱟᱢᱮᱢ ᱵᱤᱨᱳᱫᱷ ᱫᱟᱲᱮᱭᱟᱜᱼᱟ, ᱢᱮᱱᱠᱷᱟᱱ ᱟᱞᱮ ᱦᱚᱸ ᱱᱚᱣᱟ ᱚᱫᱷᱤᱠᱟᱨᱮ ᱮᱢᱟᱞᱮ ᱠᱟᱱᱟ ᱫᱚ ᱟᱢᱟᱜ ᱫᱷᱚᱨᱚᱢ ᱞᱮ ᱵᱤᱨᱳᱫᱷ ᱫᱟᱲᱮᱭᱟᱜᱼᱟ ᱟᱨ ᱟᱢ ᱚᱸᱰᱮ ᱠᱷᱚᱱᱟᱜ ᱟᱢᱟᱜ ᱫᱷᱚᱨᱚᱢ ᱜᱨᱚᱱᱛᱷᱚ ᱥᱟᱵ ᱠᱟᱛᱮᱫ ᱞᱟᱜᱟ ᱦᱚᱸᱞᱮ ᱫᱟᱲᱮᱭᱟᱢᱟ᱾ ᱱᱚᱣᱟ ᱦᱚᱸ ᱟᱞᱮ ᱚᱫᱷᱤᱠᱟᱨᱮ ᱮᱢᱟᱞᱮ ᱠᱟᱱᱟ᱾ ᱮᱱᱤ ᱦᱟᱣ ᱟᱞᱮ ᱚᱞᱪᱤᱠᱤ ᱞᱮ ᱵᱤᱨᱳᱫᱷᱟ᱾ ᱚᱠᱚᱭ ᱠᱟᱱᱟᱢ ᱟᱢ ᱫᱚ ᱚᱞᱪᱤᱠᱤᱢ ᱵᱤᱨᱳᱫᱷᱟ? ᱟᱨ ᱪᱮᱫᱟᱜ ᱮᱢ ᱵᱤᱨᱳᱫᱷᱟ? ᱟᱢ ᱫᱚ ᱱᱩᱭ ᱠᱟᱱᱟᱢ, ᱵᱟᱢ ᱴᱷᱤᱠᱟᱹᱜ ᱠᱟᱱᱟ? ᱵᱮᱭᱢᱟᱱ ᱤᱝᱨᱮᱡᱟᱜ ᱤᱛᱟᱹ ᱛᱮᱢ ᱜᱚᱲᱦᱚᱱ ᱟᱠᱟᱱᱟ᱾ ᱩᱱᱠᱩ ᱵᱮᱭᱢᱟᱱ ᱤᱝᱨᱮᱡᱽ ᱵᱷᱟᱨᱚᱛ ᱵᱟᱹᱜᱤ ᱠᱟᱛᱮ ᱠᱚ ᱨᱩᱣᱟᱹᱲ ᱥᱟᱹᱛ ᱟᱠᱟᱱᱟ ᱟᱨ ᱟᱢ ᱱᱤᱛᱚᱝ ᱦᱚᱸ ᱩᱱᱠᱩᱣᱟᱜ ᱜᱩᱞᱟᱢᱤᱢ ᱜᱩᱞᱟᱢ ᱡᱚᱝ ᱠᱟᱱᱟ᱾ ᱠᱚᱞᱦᱟᱱᱯᱟᱨᱟ ᱢᱚᱱᱰᱚᱞ ᱮᱨᱤᱭᱟ ᱦᱩᱭᱱᱟ, ᱤᱱᱟᱹ ᱠᱷᱚᱡ ᱩᱲᱤᱥᱥᱟ ᱦᱩᱭᱱᱟ, ᱵᱟᱝᱜᱟᱞ ᱦᱩᱭᱱᱟ, ᱱᱩᱠᱩ ᱱᱚᱣᱟ ᱠᱚᱨᱮᱱ ᱫᱚ ᱥᱟᱱᱛᱟᱞ ᱫᱚᱠᱚ ᱵᱟᱝ ᱠᱟᱱᱟ᱾ ᱱᱤᱡᱚᱨ ᱯᱚᱨᱚᱢᱯᱚᱨᱟ ᱯᱚᱨᱤᱪᱚᱭ ᱵᱟᱹᱜᱤ ᱠᱟᱛᱮ ᱡᱟᱦᱟᱸᱭ ᱥᱟᱱᱛᱟᱲ ᱠᱚ ᱤᱝᱨᱮᱡᱟᱜ ᱜᱩᱞᱟᱢ ᱱᱤᱛᱚᱝ ᱦᱚᱸᱠᱚ ᱢᱟᱱᱟᱣ ᱵᱟᱛᱟᱣᱮᱫᱼᱟ, ᱩᱱᱠᱩ ᱫᱚ ᱥᱟᱱᱛᱟᱲ ᱢᱮᱱᱛᱮ ᱟᱨ ᱵᱟᱝ ᱠᱚ ᱞᱟᱹᱭᱩᱜ ᱠᱟᱱᱟ, ᱥᱟᱱᱛᱟᱞ ᱠᱟᱱᱟᱞᱮ, ᱥᱟᱱᱛᱟᱞ ᱢᱮᱱᱛᱮ ᱠᱚ ᱞᱟᱹᱭᱩᱜ ᱠᱟᱱᱟ᱾ ᱢᱮᱱᱫᱚ ᱤᱝᱨᱮᱡᱽ ᱢᱤᱫᱴᱟᱝ ᱚᱠᱛᱚ ᱨᱮ ᱱᱚᱰᱮ ᱦᱮᱡ ᱞᱮᱱᱟᱭ ᱟᱨᱮ ᱨᱟᱡᱽ ᱮᱫ ᱛᱟᱦᱮᱸᱫ ᱱᱚᱣᱟ ᱮᱨᱤᱭᱟ ᱨᱮ, ᱞᱩᱴ ᱮᱫ ᱛᱟᱦᱮᱸᱱᱮ ᱦᱚᱲ, ᱟᱡᱟᱜ ᱫᱷᱚᱨᱚᱢ ᱯᱨᱚᱪᱟᱨ ᱠᱟᱛᱮᱫ ᱦᱚᱲ ᱵᱚᱠᱟᱭ ᱵᱮᱱᱟᱣᱮᱫ ᱠᱚ ᱛᱟᱦᱮᱸᱫ᱾ ᱫᱷᱚᱨᱚᱢ ᱨᱮ ᱵᱚᱠᱟ ᱵᱮᱱᱟᱣ ᱠᱟᱛᱮ ᱮ ᱫᱚᱦᱚᱭᱮᱫ ᱠᱚ ᱛᱟᱦᱮᱸᱫ ᱟᱨ ᱱᱚᱣᱟ ᱮᱨᱤᱭᱟ ᱨᱮᱱᱟᱝ ᱥᱚᱢᱯᱚᱛᱤ ᱞᱩᱴ ᱮᱫ ᱛᱟᱦᱮᱸᱱᱮ᱾ ᱢᱮᱱᱫᱚ ᱩᱱ ᱚᱠᱛᱚ ᱨᱮ ᱛᱤᱱᱟᱹᱜ ᱜᱟᱱ ᱦᱚᱲ ᱵᱚᱠᱟ ᱠᱚ ᱵᱮᱱᱟᱣ ᱞᱮᱱᱟ᱾ ᱤᱝᱨᱮᱡᱟᱜ ᱯᱩᱭᱥᱟᱹ ᱮᱢ ᱠᱟᱛᱮᱫ ᱦᱩᱭᱩᱜ ᱢᱟ ᱪᱮ ᱞᱳᱵᱷ ᱞᱟᱞᱚᱪ ᱮᱢ ᱠᱟᱛᱮᱫ ᱦᱩᱭᱩᱜ ᱢᱟ, ᱵᱚᱠᱟᱭ ᱵᱮᱱᱟᱣ ᱞᱮᱫ ᱠᱚᱣᱟ, ᱟᱡᱨᱮᱱ ᱫᱚᱞᱟᱞᱮ ᱵᱮᱱᱟᱣ ᱞᱮᱫ ᱠᱚᱣᱟ, ᱟᱡᱨᱮᱱ ᱪᱟᱢᱪᱟᱭ ᱵᱮᱱᱟᱣ ᱞᱮᱫ ᱠᱚᱣᱟ᱾ ᱩᱱᱠᱩ ᱦᱚᱲ ᱜᱮ ᱵᱟᱵᱟ ᱛᱤᱞᱠᱟᱹᱣᱟᱜ ᱞᱟᱹᱲᱦᱟᱹᱭ ᱨᱮᱠᱚ ᱫᱚᱞᱟᱞᱤ ᱞᱮᱜᱼᱟ, ᱥᱤᱫᱩ ᱠᱟᱹᱱᱦᱩ ᱛᱤᱠᱤᱱᱟᱜ ᱞᱟᱹᱲᱦᱟᱹᱭ ᱨᱮᱠᱚ ᱪᱟᱢᱪᱟᱜᱤᱨᱤ ᱞᱮᱜᱼᱟ᱾ ᱟᱨ ᱩᱱᱠᱩ ᱦᱚᱲ ᱜᱮ ᱥᱤᱫᱩ ᱠᱟᱹᱱᱦᱩ ᱯᱷᱟᱹᱥᱤ ᱜᱚᱡ ᱨᱮᱱ ᱫᱚᱥᱤ ᱠᱟᱱᱟ ᱠᱚ, ᱵᱟᱵᱟ ᱛᱤᱞᱠᱟᱹ ᱢᱟᱹᱡᱷᱤ ᱯᱷᱟᱹᱥᱤ ᱜᱚᱡ ᱨᱮᱱ ᱫᱚᱥᱤ ᱠᱟᱱᱟ ᱠᱚ᱾ ᱟᱨ ᱩᱱᱠᱩ ᱦᱚᱲ ᱱᱤᱛᱚᱝ ᱦᱚᱸ ᱤᱝᱨᱮᱡᱽ ᱮ ᱥᱮᱱᱮᱱ ᱨᱮᱦᱚᱸ ᱟᱠᱚ ᱴᱷᱮᱱ ᱠᱚ ᱜᱩᱞᱟᱢᱤᱭᱮᱜᱼᱟ, ᱟᱠᱚᱣᱟᱜ ᱪᱟᱢᱪᱟᱜᱤᱨᱤ ᱠᱚ ᱠᱚᱨᱟᱣᱮᱜᱼᱟ᱾ ᱟᱨ ᱩᱱᱠᱩ ᱜᱮ ᱱᱤᱛᱚᱝ ᱚᱞ ᱪᱤᱠᱤ ᱠᱚ ᱵᱤᱨᱳᱫᱷ ᱮᱫᱟ᱾ ᱤᱝᱨᱮᱡᱽ ᱨᱤᱱ ᱜᱩᱞᱟᱢ ᱵᱮᱱᱟᱣ ᱠᱟᱛᱮᱫ ᱟᱠᱚᱣᱟᱜ ᱱᱟᱜᱟᱢ ᱠᱚ ᱪᱟᱵᱟ ᱟᱠᱟᱫ ᱟᱨ ᱱᱤᱛᱚᱝ ᱠᱚ ᱞᱟᱹᱭᱮᱜᱼᱟ, ᱱᱚᱣᱟ ᱞᱟᱹᱲᱦᱟᱹᱭ ᱫᱚ ᱞᱤᱯᱤ ᱨᱮᱱᱟᱝ ᱞᱟᱹᱲᱦᱟᱹᱭ ᱠᱟᱱᱟ᱾ ᱞᱤᱯᱤ ᱨᱮᱱᱟᱝ ᱞᱟᱹᱲᱦᱟᱹᱭ ᱠᱟᱱᱟ᱾ ᱟᱞᱮᱭᱟᱜ ᱞᱟᱹᱲᱦᱟᱹᱭ ᱦᱚᱸ ᱟᱞᱮ ᱞᱮ ᱢᱮᱱᱟ, ᱱᱚᱣᱟ ᱞᱟᱹᱲᱦᱟᱹᱭ ᱫᱚ ᱛᱟᱞᱮ ᱤᱥᱟᱭ ᱵᱤᱨᱳᱫᱷ ᱨᱮᱱᱟᱝ ᱞᱟᱹᱲᱦᱟᱹᱭ ᱠᱟᱱᱟ᱾ ᱟᱞᱮᱭᱟᱜ ᱞᱟᱹᱲᱦᱟᱹᱭ ᱫᱚ ᱛᱟᱞᱮ ᱪᱤᱠᱤ ᱪᱷᱟᱨᱟᱣ ᱯᱟᱥᱱᱟᱣ ᱨᱮᱱᱟᱝ ᱞᱟᱹᱲᱦᱟᱹᱭ ᱠᱟᱱᱟ, ᱪᱤᱠᱤ ᱥᱚᱨᱠᱟᱨ ᱟᱯᱱᱟᱨ ᱨᱮᱱᱟᱝ ᱞᱟᱹᱲᱦᱟᱹᱭ ᱠᱟᱱᱟ, ᱟᱨ ᱡᱟᱦᱟᱸᱴᱟᱜ ᱱᱤᱛᱚᱝ ᱥᱚᱨᱠᱟᱨᱮ ᱟᱯᱱᱟᱨᱮᱜᱼᱟ᱾ ᱟᱥᱟᱢ, ᱵᱮᱝᱜᱚᱞ, ᱳᱰᱤᱥᱟ, ᱡᱷᱟᱲᱠᱷᱚᱸᱰ ᱯᱩᱱᱭᱟᱹ ᱥᱴᱮᱴ ᱥᱚᱨᱠᱟᱨᱮ ᱟᱯᱱᱟᱨ ᱥᱟᱹᱛ ᱠᱮᱜᱼᱟ, ᱢᱮᱱᱠᱷᱟᱱ ᱱᱩᱠᱩ ᱱᱤᱛᱚᱝ ᱤᱝᱨᱮᱡᱽ ᱨᱤᱱ ᱤᱛᱟᱹ ᱛᱮᱠᱚ ᱜᱚᱲᱦᱚᱱ ᱞᱮᱱ ᱦᱚᱲ ᱠᱚ ᱱᱚᱣᱟ ᱚᱞ ᱪᱤᱠᱤ ᱠᱚ ᱵᱤᱨᱳᱫᱷ ᱮᱫᱟ ᱢᱮᱱᱫᱚ ᱟᱹᱰᱤ ᱞᱟᱸᱫᱟ ᱡᱚᱝ ᱨᱮᱱᱟᱝ ᱠᱟᱛᱷᱟ ᱠᱟᱱᱟ᱾ 100 ᱥᱟᱞ ᱯᱤᱪᱷᱮ ᱵᱚᱱ ᱪᱟᱞᱟᱜᱼᱟ, ᱢᱮᱱᱫᱚ ᱱᱩᱠᱩ 200 ᱥᱟᱞ ᱯᱤᱪᱷᱮ ᱠᱷᱚᱱ ᱜᱮ ᱤᱝᱨᱮᱡᱟᱜ ᱯᱟᱹᱪᱷᱞᱟᱹ ᱨᱮ ᱫᱟᱬᱟ ᱫᱟᱬᱟ ᱛᱮ ᱤᱝᱨᱮᱡᱽ ᱨᱤᱱ ᱪᱟᱢᱪᱟ ᱠᱚ ᱵᱮᱱᱟᱣ ᱩᱛᱟᱹᱨ ᱟᱠᱟᱱᱟ᱾ ᱟᱠᱚᱣᱟᱜ ᱢᱟᱭᱟᱢ ᱨᱮ ᱤᱝᱨᱮᱡᱟᱜ ᱢᱟᱭᱟᱢ ᱢᱮᱥᱟ ᱟᱠᱟᱱᱟ᱾ ᱟᱨ ᱱᱤᱛᱚᱝ ᱤᱝᱨᱮᱡᱽ ᱮ ᱥᱮᱱᱮᱱ ᱨᱮᱦᱚᱸ ᱱᱩᱠᱩ ᱚᱱᱟ ᱤᱝᱨᱮᱡᱟᱜ ᱩᱭᱦᱟᱹᱨ ᱵᱤᱪᱟᱹᱨ ᱨᱮᱜᱮ, ᱤᱝᱨᱮᱡᱟᱜ ᱜᱩᱞᱟᱢᱤ ᱨᱮᱜᱮ ᱱᱚᱰᱮ ᱠᱷᱚᱱ ᱢᱮᱱᱟᱜ ᱟᱠᱟᱫ ᱠᱚᱣᱟ᱾ ᱵᱚᱛᱚᱨ ᱛᱟᱢ ᱱᱚᱣᱟ ᱢᱮᱱᱟᱜᱼᱟ, ᱟᱫᱚ ᱚᱱᱟ ᱫᱚ ᱵᱟᱢ ᱞᱟᱹᱭᱮᱜᱼᱟ ᱫᱚ᱾ ᱟᱞᱮᱭᱟᱜ ᱵᱟᱭᱵᱮᱞ ᱨᱳᱢᱟᱱ ᱛᱮ ᱚᱞ ᱟᱠᱟᱱᱟ, ᱫᱮᱵᱽᱱᱚᱜᱚᱨᱤ ᱛᱮ ᱚᱞ ᱟᱠᱟᱱᱟ᱾ ᱡᱩᱫᱤ ᱚᱞ ᱪᱤᱠᱤ ᱦᱤᱡᱩᱜᱼᱟ, ᱢᱮᱱᱠᱷᱟᱱ ᱵᱟᱭᱵᱮᱞ ᱠᱷᱚᱛᱚᱢᱚᱜᱼᱟ, ᱵᱟᱭᱵᱮᱞ ᱢᱩᱪᱟᱹᱫᱚᱜᱼᱟ᱾ ᱱᱚᱣᱟ ᱚᱥᱚᱞ ᱵᱚᱛᱚᱨ ᱫᱚ ᱤᱝᱨᱮᱡᱽ ᱨᱤᱱ ᱡᱟᱦᱟᱸᱭ ᱜᱩᱞᱟᱹᱢᱤ ᱫᱚᱠᱚ ᱱᱤᱛᱚᱝ ᱦᱚᱸ ᱚᱱᱟ ᱜᱩᱞᱟᱹᱢᱤ ᱵᱟᱝ ᱠᱚ ᱜᱩᱞᱟᱹᱢᱤ ᱫᱟᱲᱮᱭᱟᱜᱼᱟ᱾ ᱱᱚᱣᱟ ᱵᱚᱛᱚᱨ ᱵᱚᱞᱚ ᱟᱠᱟᱱᱟ᱾ ᱡᱩᱫᱤ ᱪᱤᱠᱤ ᱱᱤᱛᱚᱝ ᱥᱚᱨᱠᱟᱨ ᱡᱳᱨᱥᱳᱨ ᱟᱠᱟᱨ ᱛᱮ ᱞᱟᱹᱜᱩ ᱠᱮᱜᱼᱟᱭ, ᱢᱟᱱᱚᱛ ᱮ ᱮᱢ ᱠᱮᱜᱼᱟ, ᱢᱮᱱᱠᱷᱟᱱ ᱟᱠᱚ ᱤᱝᱨᱮᱡᱽ ᱨᱤᱱ ᱜᱩᱞᱟᱹᱢᱤ ᱦᱚᱲ ᱠᱚᱠᱚ ᱵᱚᱝᱥᱚ ᱠᱚ ᱵᱩᱰᱟᱹᱜᱼᱟ, ᱱᱚᱣᱟ ᱵᱚᱛᱚᱨ ᱵᱚᱞᱚ ᱟᱠᱟᱱᱟ᱾ ᱚᱱᱟᱛᱮ ᱱᱩᱠᱩ ᱚᱞᱪᱤᱠᱤ ᱵᱤᱨᱳᱫᱷ ᱨᱮ ᱩᱠᱩ ᱩᱠᱩᱛᱮ, ᱚᱱᱟ ᱦᱚᱸ ᱩᱠᱩ ᱩᱠᱩᱛᱮ ᱢᱤᱢᱤᱫ ᱫᱷᱟᱣ ᱵᱷᱤᱰᱤᱭᱳ ᱠᱚᱠᱚ ᱵᱮᱱᱟᱣ ᱵᱟᱲᱟᱭᱮᱫᱼᱟ᱾ ᱛᱮᱭᱟᱨ ᱜᱮ ᱠᱷᱟᱡ ᱢᱟ ᱡᱟᱦᱟᱸᱭᱴᱟᱜ ᱚᱞᱪᱤᱠᱤ ᱨᱮᱱ ᱵᱷᱟᱥᱟ ᱵᱳᱭᱜᱟᱱᱤᱠ, ᱵᱷᱟᱥᱟᱵᱤᱫ ᱠᱚ ᱢᱮᱱᱟᱜ ᱠᱚᱣᱟ, ᱛᱚ ᱢᱟ ᱦᱤᱡᱩᱜ ᱯᱮ ᱟᱨ ᱢᱟ ᱛᱚᱨᱠ ᱯᱮ ᱟᱞᱮ ᱥᱚᱸᱜᱮ᱾ ᱡᱩᱫᱤ ᱟᱯᱮ ᱯᱮ ᱥᱟᱵᱤᱛ ᱠᱮᱫᱟ ᱵᱚᱞᱮ ᱱᱚᱣᱟ ᱵᱳᱭᱜᱟᱱᱤᱠ ᱜᱮᱭᱟ, ᱛᱚᱵᱮ ᱦᱮᱸ᱾ ᱚᱞᱪᱤᱠᱤ ᱫᱚ ᱚᱵᱳᱭᱜᱟᱱᱤᱠ ᱜᱮᱭᱟ, ᱟᱨ ᱡᱟᱦᱟᱸᱭ ᱵᱷᱟᱥᱟᱵᱤᱫ ᱠᱚ ᱢᱮᱱᱟᱜ ᱯᱮ ᱠᱷᱟᱱ ᱟᱞᱮ ᱞᱮ ᱵᱤᱛᱚᱨᱠᱚᱭᱟ᱾ ᱚᱠᱟᱨᱮᱢ ᱵᱤᱛᱚᱨᱠᱚᱭᱟ? ᱱᱚᱣᱟ ᱢᱟ ᱛᱚ ᱵᱟᱢ ᱞᱟᱹᱭ ᱴᱷᱤᱠᱟᱹ ᱞᱮᱜᱼᱟ᱾ ᱫᱚ ᱱᱚᱜᱼᱚᱭ ᱛᱤᱧ ᱠᱚᱱᱴᱟᱠᱴ ᱱᱚᱢᱵᱚᱨ, ᱱᱚᱣᱟ ᱨᱮ ᱡᱳᱜᱟᱡᱳᱜᱽ ᱯᱮ ᱟᱨ ᱵᱤᱛᱚᱨᱠᱚᱭ ᱯᱮ᱾ ᱱᱚᱣᱟ ᱢᱟ ᱛᱚ ᱵᱟᱢ ᱞᱟᱹᱭ ᱞᱮᱜᱼᱟ᱾ ᱫᱚ ᱚᱠᱟᱨᱮ ᱠᱚ ᱵᱤᱛᱚᱨᱠᱚᱭᱟ ᱟᱢ ᱥᱟᱞᱟᱜ? ᱟᱢ ᱢᱟ ᱩᱠᱩ ᱩᱠᱩᱛᱮ ᱵᱷᱤᱰᱤᱭᱳᱢ ᱵᱮᱱᱟᱣᱮᱜᱼᱟ, ᱥᱟᱢᱟᱝ ᱜᱮ ᱵᱟᱢ ᱥᱟᱢᱟᱝᱚᱜ ᱠᱟᱱᱟ᱾ ᱚᱠᱟᱨᱮ ᱟᱢ ᱥᱟᱞᱟᱜ ᱠᱚ ᱵᱤᱛᱚᱨᱠᱚᱭᱟ? ᱠᱷᱟᱹᱞᱤ ᱨᱚᱲ ᱜᱮᱠᱚ ᱨᱚᱲᱮᱜᱼᱟ ᱵᱤᱛᱚᱨᱠᱚ ᱢᱮᱱᱛᱮ, ᱢᱮᱱᱠᱷᱟᱱ ᱵᱤᱛᱚᱨᱠᱚ ᱨᱮ ᱵᱟᱠᱚ ᱦᱤᱡᱩᱜᱼᱟ᱾ ᱢᱟᱲᱟᱝ ᱫᱷᱟᱣ ᱯᱮ ᱧᱮᱞ ᱞᱮᱫ ᱠᱚᱣᱟ ᱢᱤᱫ ᱥᱮᱨᱢᱟ ᱢᱟᱲᱟᱝ ᱨᱮ ᱩᱱᱠᱩ ᱥᱴᱩᱰᱮᱱᱴ ᱠᱚ, ᱟᱨ ᱚᱱᱟ ᱵᱷᱤᱛᱤᱨ ᱠᱷᱚᱱ ᱢᱤᱫᱴᱟᱝ ᱴᱨᱟᱭᱤᱵᱽ ᱴᱤᱵᱷᱤ ᱨᱮ ᱵᱤᱛᱚᱨᱠᱚ ᱨᱮ ᱫᱩᱲᱩᱵ ᱞᱮᱱᱟ, ᱩᱱᱤᱭᱟᱜ ᱚᱵᱚᱥᱛᱟ ᱪᱮᱫ ᱦᱩᱭ ᱞᱮᱱᱟ ᱟᱯᱮ ᱯᱮ ᱧᱮᱞ ᱞᱮᱫ ᱜᱮᱭᱟ᱾ ᱢᱮᱱᱠᱷᱟᱱ ᱱᱩᱭ ᱵᱤᱛᱚᱨᱠᱚ ᱥᱟᱱᱟᱭᱮ ᱠᱟᱱᱟ, ᱚᱵᱳᱭᱜᱟᱱᱤᱠ ᱜᱮᱭᱟ ᱱᱚᱣᱟ ᱫᱚ᱾ ᱢᱮᱱᱠᱷᱟᱱ ᱚᱠᱟᱨᱮᱢ ᱵᱤᱛᱚᱨᱠᱚᱭᱟ ᱱᱚᱣᱟ ᱫᱚ ᱵᱟᱭ ᱞᱟᱹᱭᱮᱜᱼᱟ, ᱡᱮ ᱱᱚᱣᱟ ᱤᱧᱟᱹᱜ ᱱᱚᱢᱵᱚᱨ ᱠᱟᱱᱟ, ᱱᱚᱰᱮ ᱡᱳᱜᱟᱡᱳᱜᱽ ᱯᱮ, ᱤᱧᱤᱧ ᱵᱤᱛᱚᱨᱠᱚᱭᱟ᱾ ᱱᱩᱭ ᱤᱝᱨᱮᱡᱟᱜ ᱤᱴᱟᱹᱛᱮ ᱜᱚᱲᱦᱚᱱ ᱟᱠᱟᱱ ᱥᱟᱱᱛᱟᱲ ᱡᱩᱫᱤ ᱱᱚᱣᱟ ᱟᱵᱚᱣᱟᱜ ᱵᱷᱤᱰᱤᱭᱳᱭ ᱧᱮᱞᱮᱜᱼᱟ, ᱢᱮᱱᱠᱷᱟᱱ ᱟᱵᱚᱣᱟᱜ ᱱᱚᱣᱟ ᱱᱚᱢᱵᱚᱨ ᱵᱚ ᱞᱟᱹᱭᱟᱭ ᱠᱟᱱᱟ, ᱢᱮᱱᱫᱚ ᱱᱚᱣᱟ ᱱᱚᱢᱵᱚᱨ ᱵᱚ ᱩᱫᱩᱜ ᱟᱭ ᱠᱟᱱᱟ, ᱡᱟᱦᱟᱸ ᱥᱠᱨᱤᱱ ᱨᱮᱯᱮ ᱧᱮᱞᱮᱜᱼᱟ, ᱱᱚᱣᱟ ᱱᱚᱢᱵᱚᱨ ᱨᱮ ᱡᱳᱜᱟᱡᱳᱜᱽ ᱢᱮ ᱟᱨ ᱵᱤᱛᱚᱨᱠᱚ ᱨᱮ ᱫᱩᱲᱩᱵ ᱢᱮ᱾ ᱧᱮᱞ ᱢᱮᱭᱟ ᱵᱚ ᱛᱤᱱᱟᱹᱝ ᱮᱢ ᱵᱤᱛᱚᱨᱠᱚ ᱫᱟᱲᱮᱭᱟᱜ ᱠᱟᱱᱟ ᱟᱢᱟᱜ ᱫᱮᱵᱽᱱᱚᱜᱚᱨᱤ ᱤᱫᱤ ᱠᱟᱛᱮ᱾ ᱱᱩᱠᱩ ᱫᱚ ᱱᱤᱛ ᱫᱚ ᱟᱵᱚ ᱵᱚᱱ ᱨᱟᱸᱜᱟᱣ ᱡᱟᱣᱨᱟ ᱠᱟᱱᱟ, ᱱᱩᱠᱩ ᱫᱚ ᱜᱩᱰᱩ ᱞᱮᱠᱟ ᱵᱚᱱ ᱚᱜ ᱧᱤᱨ ᱠᱚᱜᱮ ᱱᱩᱠᱩ ᱫᱚ᱾ ᱨᱟᱸᱜᱟᱣ ᱡᱟᱣᱨᱟ ᱟᱠᱟᱱᱟᱞᱮ, ᱱᱩᱠᱩ ᱫᱚ ᱜᱩᱰᱩ ᱞᱮᱠᱟᱞᱮ ᱚᱜ ᱧᱤᱨ ᱠᱚᱣᱟ᱾ ᱠᱚᱝᱠᱞᱚ ᱥᱟᱢᱩᱭᱮᱞ ᱥᱚᱨᱮᱱ ᱱᱚᱣᱟᱭ ᱞᱟᱹᱭᱮᱜᱼᱟ, ᱨᱟᱸᱜᱟᱣ ᱡᱟᱣᱨᱟ ᱟᱠᱟᱱᱟᱞᱮ᱾ ᱥᱟᱢᱩᱭᱮᱞ ᱥᱚᱨᱮᱱᱟᱜ ᱵᱷᱤᱰᱤᱭᱳ ᱡᱟᱦᱟᱸ ᱛᱤᱨᱮ ᱵᱷᱟᱭᱨᱟᱞ ᱮᱱᱟ, ᱤᱱ ᱜᱷᱟᱹᱲᱤᱡ ᱟᱡᱟᱜ ᱚᱵᱚᱥᱛᱟ ᱪᱮᱫ ᱠᱚ ᱪᱮᱠᱟ ᱞᱮᱜᱼᱟ? ᱥᱟᱢᱩᱭᱮᱞ ᱥᱚᱨᱮᱱ ᱟᱨ ᱟᱡ ᱥᱟᱞᱟᱜ 15 ᱡᱚᱱ ᱠᱚ ᱛᱤᱸᱜᱩ ᱟᱠᱟᱱᱟ, ᱛᱟᱭᱚᱢ ᱥᱮᱫ ᱨᱮᱯᱮ ᱧᱮᱞᱮᱫ ᱠᱚᱣᱟ᱾ ᱟᱨ ᱱᱩᱠᱩ 15 ᱡᱚᱱ ᱜᱮ ᱢᱤᱫ ᱥᱮᱨᱢᱟ ᱢᱟᱲᱟᱝ ᱨᱮ ᱚᱞᱪᱤᱠᱤ ᱵᱤᱨᱳᱫᱷ ᱨᱮᱠᱚ ᱱᱟᱨᱟᱵᱟᱡᱤᱭᱮᱫ ᱛᱟᱦᱮᱸ ᱫᱚ᱾ ᱱᱩᱠᱩ 15 ᱡᱚᱱ ᱛᱮ ᱯᱩᱨᱟᱹ ᱥᱟᱱᱟᱢ ᱫᱤᱥᱚᱢ ᱨᱤᱱ ᱥᱟᱱᱛᱟᱲ ᱠᱚ ᱚᱜ ᱞᱟᱜᱟ ᱠᱚᱣᱟ᱾ ᱟᱥᱟᱢ ᱨᱤᱱ ᱠᱚ ᱞᱟᱜᱟ ᱠᱚᱣᱟ, ᱡᱷᱟᱲᱠᱷᱚᱸᱰ ᱨᱤᱱ ᱠᱚ ᱞᱟᱜᱟ ᱠᱚᱣᱟ, ᱳᱰᱤᱥᱟ ᱨᱤᱱ ᱠᱚ ᱞᱟᱜᱟ ᱠᱚᱣᱟ, ᱵᱮᱝᱜᱚᱞ ᱨᱤᱱ ᱠᱚ ᱞᱟᱜᱟ ᱠᱚᱣᱟ᱾ ᱡᱟᱦᱟᱸ ᱡᱟᱦᱟᱸ ᱨᱮ ᱚᱞᱪᱤᱠᱤ ᱪᱟᱹᱞᱩᱜ ᱠᱟᱱᱟ, ᱚᱞᱪᱤᱠᱤ ᱢᱟᱱᱚᱛ ᱠᱚ ᱮᱢᱟᱜᱟᱜ ᱠᱟᱱᱟ, ᱚᱸᱰᱮᱱᱤᱡ ᱡᱮᱛᱮ ᱠᱚ ᱚᱜ ᱞᱟᱜᱟ ᱠᱚᱣᱟ, ᱢᱮᱱᱫᱚ ᱵᱟᱝᱞᱟᱫᱮᱥ ᱥᱮᱫ ᱠᱚ ᱵᱷᱮᱡᱟ ᱠᱚᱣᱟ, ᱪᱮ ᱚᱥᱴᱨᱮᱞᱤᱭᱟ ᱥᱮᱫ ᱠᱚ ᱵᱷᱮᱡᱟ ᱠᱚᱣᱟ, ᱪᱮ ᱥᱨᱤᱞᱚᱝᱠᱟ ᱥᱮᱫ ᱠᱚ ᱵᱷᱮᱡᱟ ᱠᱚᱣᱟ᱾ ᱟᱠᱚ ᱠᱚ ᱵᱟᱲᱟᱭ ᱟᱠᱟᱫ ᱱᱚᱣᱟ ᱫᱚ᱾ ᱢᱮᱱᱠᱷᱟᱱ ᱱᱚᱣᱟ ᱫᱚ ᱴᱷᱟᱹᱣᱠᱟᱹ ᱜᱮᱭᱟ ᱫᱚ, ᱤᱝᱨᱮᱡᱟᱜ ᱤᱛᱟᱹ ᱛᱮᱠᱚ ᱜᱚᱲᱦᱚᱱ ᱟᱠᱟᱱ ᱱᱩᱠᱩ ᱠᱚᱱᱵᱷᱚᱨᱴ ᱥᱟᱱᱛᱟᱲ ᱤᱝᱞᱚᱱᱰ ᱥᱮᱫ ᱠᱚ ᱚᱜ ᱞᱟᱜᱟ ᱠᱚᱣᱟ, ᱱᱚᱣᱟ ᱫᱚ ᱴᱷᱟᱹᱣᱠᱟᱹ ᱜᱮᱭᱟ᱾ ᱛᱮᱦᱮᱧᱟᱜ ᱵᱷᱤᱰᱤᱭᱳ ᱨᱮ ᱱᱤᱱᱟᱹᱜ ᱜᱮ, ᱟᱨ ᱱᱮᱦᱚᱨ ᱛᱟᱦᱮᱱ ᱠᱟᱱᱟ ᱪᱮᱱᱮᱞ ᱵᱚ ᱥᱟᱵᱥᱠᱨᱟᱭᱤᱵ ᱢᱟ, ᱵᱷᱤᱰᱤᱭᱳ ᱵᱚ ᱥᱮᱭᱟᱨ ᱢᱟ, ᱛᱟᱠᱤ ᱱᱩᱠᱩ ᱠᱚᱝᱠᱞᱚ ᱥᱟᱱᱛᱟᱲ ᱴᱷᱮᱱ ᱥᱮᱴᱮᱨᱚᱜ ᱢᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ ᱜᱮ᱾